ᱛᱮᱦᱮᱧ ᱯᱨᱚᱯᱷᱮᱥᱚᱨ ᱱᱚᱞᱮᱱ ᱢᱟᱱᱰᱤ ᱛᱟᱠᱚ ᱛᱮᱦᱮᱧ ᱡᱟᱦᱟᱸᱭ ᱦᱩᱞᱥᱟᱹᱭ ᱞᱟᱹᱲᱦᱟᱹᱭ ᱯᱟᱛᱷᱟᱢ ᱠᱚ ᱚᱰᱚᱝ ᱠᱟᱫ ᱫᱚ, ᱛᱮᱦᱮᱧ ᱵᱚ ᱩᱪᱷᱟᱹᱱ ᱮᱫᱟ᱾ ᱱᱚᱣᱟ ᱞᱟᱹᱲᱦᱟᱹᱭ ᱨᱮᱱᱟᱜ ᱩᱫᱽᱜᱟᱹᱣ ᱚᱠᱟ ᱴᱷᱮᱱ ᱠᱚ ᱧᱟᱢ ᱟᱠᱟᱫᱟ? ᱱᱚᱣᱟ ᱥᱳᱠ ᱠᱮ ᱥᱚᱠᱛᱤ ᱛᱮ ᱨᱩᱯᱟᱱᱛᱚᱨᱤᱛ ᱠᱚᱨᱚ, ᱱᱚᱜᱼᱚ ᱱᱚᱣᱟ ᱡᱟᱭᱜᱟ ᱠᱷᱚᱱᱟᱜ ᱜᱮ ᱛᱮᱦᱮᱧ ᱞᱟᱹᱲᱦᱟᱹᱭ ᱯᱟᱛᱷᱟᱢ ᱚᱰᱚᱝ ᱠᱟᱱᱟ᱾ ᱟᱨ ᱡᱤᱭᱚᱱ ᱨᱮᱱᱟᱜ ᱞᱟᱹᱲᱦᱟᱹᱭ ᱚᱠᱟ ᱞᱮᱠᱟ ᱠᱟᱛᱮ ᱵᱟᱧᱪᱟᱣ ᱛᱟᱦᱮᱱ ᱦᱩᱭᱩᱜᱼᱟ, ᱟᱭᱟᱜ ᱡᱤᱭᱚᱱ ᱵᱮᱯᱤ ᱥᱟᱨᱟ ᱡᱤᱵᱚᱱ ᱫᱷᱚᱨᱤᱭᱟ ᱟᱡ ᱠᱟᱹᱢᱤ ᱠᱟᱹᱢᱤ ᱛᱮ ᱵᱟᱵᱟ ᱛᱤᱱᱟᱹᱜ ᱚᱞᱯᱚ ᱵᱚᱭᱮᱥ ᱨᱮ ᱟᱯᱮ ᱡᱟᱦᱟᱸᱭ ᱯᱷᱮᱢᱮᱞᱤ ᱨᱮᱱ ᱦᱮᱢᱟᱞ ᱵᱟᱹᱵᱩ ᱢᱮᱱᱟᱜ ᱟᱠᱟᱫᱮᱭᱟ, ᱟᱢ ᱵᱟᱵᱟᱣᱟᱜ ᱱᱟᱜᱟᱢ ᱜᱮ ᱡᱟᱦᱟᱸ ᱠᱷᱚᱱ ᱡᱟᱦᱟᱸ ᱥᱟᱱᱟᱜ ᱜᱚᱲᱚᱢ ᱧᱟᱢ ᱟᱨ ᱵᱟᱢ ᱧᱟᱢ, ᱟᱢ ᱵᱟᱵᱟ ᱡᱤᱭᱚᱱ ᱱᱟᱜᱟᱢ ᱠᱷᱚᱱ ᱢᱤᱫᱴᱟᱝ ᱩᱫᱽᱜᱟᱹᱣ ᱮᱢ ᱧᱟᱢᱟ᱾ ᱡᱚᱠᱷᱚᱱ ᱢᱟᱫᱽᱫᱷᱚᱢᱤᱠ ᱢᱮᱴᱨᱤᱠᱩᱞᱮᱥᱚᱱ ᱮ ᱮᱢ ᱮᱫᱟ, ᱵᱟᱵᱟ ᱵᱟᱹᱱᱩᱜ ᱮᱭᱟ, ᱪᱮᱫ ᱞᱟᱹᱲᱦᱟᱹᱭ ᱮ ᱞᱟᱹᱲᱦᱟᱹᱭ ᱠᱟᱫᱟ᱾ ᱡᱚᱠᱷᱚᱱ ᱟᱞᱮ ᱪᱟᱞᱟᱜ ᱠᱟᱱᱟ ᱩᱱᱤ ᱥᱟᱶᱛᱮ ᱥᱚᱸᱜᱮ ᱥᱚᱸᱜᱮ ᱛᱮ, ᱛᱟᱭᱚᱢ ᱛᱟᱭᱚᱢ ᱛᱮ ᱠᱟᱹᱣᱰᱤ ᱵᱟᱹᱱᱩᱜᱼᱟ, ᱤᱧ ᱫᱚ ᱚᱨᱫᱷᱮᱠᱴᱟ ᱚᱨᱡᱩᱱ ᱵᱟᱹᱵᱩ ᱵᱚᱱ ᱤᱫᱤ ᱦᱚᱴᱚ ᱠᱟᱭᱟ᱾ ᱛᱚᱠᱷᱚᱱ ᱨᱩᱣᱟᱹᱲ ᱨᱮᱱᱟᱜ ᱤᱧ ᱠᱩᱨᱩᱢᱩᱴᱩ ᱠᱮᱫᱟ᱾ ᱱᱚᱞᱮᱱ ᱢᱟᱱᱰᱤ ᱵᱟᱹᱵᱩᱭ ᱞᱟᱹᱭᱫᱟ, ᱤᱧ ᱟᱢᱟᱜ ᱜᱟᱹᱰᱤ ᱨᱮ ᱥᱩᱱᱩᱢᱤᱧ ᱵᱷᱚᱨᱟᱣ ᱠᱟᱱᱟ, ᱚᱱᱛᱚᱛᱚ ᱢᱤᱱᱤᱢᱟᱢ ᱟᱵᱚ ᱩᱱᱟᱹᱜ ᱦᱚᱲ ᱢᱟᱨᱥᱟᱞ ᱮ ᱩᱫᱩᱜ ᱟᱠᱟᱫ ᱵᱚᱱᱟ ᱡᱟᱦᱟᱸᱭ, ᱩᱱᱤ ᱫᱚ ᱢᱤᱫᱴᱟᱝ ᱠᱟᱛᱷᱟ ᱥᱚᱝᱥᱠᱨᱤᱛ ᱛᱮᱠᱚ ᱞᱟᱹᱭᱟ, ᱩᱛᱥᱚᱵᱮ ᱵᱚᱥᱚᱱᱮ ᱪᱚᱭᱵᱚ ᱨᱟᱡᱚᱫᱽᱫᱟᱨᱮ ᱫᱩᱨᱵᱷᱤᱠᱠᱷᱮ ᱪᱚ ᱨᱟᱥᱴᱨᱚ ᱵᱤᱯᱞᱚᱵᱮ ᱡᱚ ᱛᱤষ্ঠতি ᱠᱟᱱᱚᱯᱟᱥᱚᱞᱚ ᱠᱟᱱᱟ ᱥᱚ ᱵᱟᱱᱫᱷᱚᱵ, ᱩᱱᱤ ᱫᱚ ᱦᱩᱭᱩᱜ ᱠᱟᱱᱟᱭ ᱜᱟᱛᱮ᱾ ᱥᱩᱛᱚᱨᱟᱝ ᱛᱮᱦᱮᱧ ᱞᱮᱠᱟᱱ ᱫᱤᱱ ᱨᱮ ᱵᱚᱱ ᱵᱟᱹᱜᱤᱭᱟ, ᱟᱞᱚ ᱵᱚᱱ ᱪᱟᱞᱟᱣ ᱠᱟᱱᱟ ᱚᱱᱟ ᱡᱟᱭᱜᱟ ᱨᱮ, ᱚᱸᱰᱮ ᱡᱟᱭᱜᱟ ᱨᱮ ᱡᱟᱦᱟᱸᱭ ᱠᱚ ᱧᱮᱞᱮᱫ ᱠᱚᱣᱟᱞᱮ ᱚᱸᱰᱮ ᱯᱨᱚᱛᱷᱚᱢ ᱚᱱᱟ ᱟᱹᱛᱩ ᱨᱮᱱᱟᱜ ᱡᱟᱭᱜᱟ ᱨᱮ, ᱡᱮ ᱚᱸᱰᱮᱱ ᱠᱚ ᱟᱹᱰᱤ ᱜᱟᱱ ᱦᱚᱲ ᱠᱚ ᱢᱮᱢᱮᱱ ᱠᱟᱱᱟ, ᱚᱨᱡᱩᱱ ᱵᱟᱹᱵᱩ ᱱᱚᱝᱠᱟᱱ ᱢᱤᱫᱴᱟᱝ ᱠᱟᱹᱢᱤ ᱦᱚᱨᱟ ᱠᱟᱱᱟᱭ, ᱢᱟᱱᱮ ᱫᱟᱠᱟᱭ ᱡᱚᱢ ᱫᱟ ᱛᱮᱸᱜᱚ ᱠᱟᱛᱮ, ᱛᱮᱸᱜᱚ ᱠᱟᱛᱮ ᱫᱟᱠᱟᱭ ᱡᱚᱢᱟ, ᱩᱱᱟᱹᱜ ᱩᱱᱟᱹᱜ ᱠᱟᱹᱣᱰᱤ ᱢᱮᱱᱟᱜ ᱟᱠᱟᱫ ᱛᱟᱭᱟ, ᱢᱮᱱᱠᱷᱟᱱ ᱡᱚᱢ ᱨᱮᱱᱟᱜ ᱚᱠᱛᱚ ᱵᱟᱹᱱᱩᱜ ᱟᱠᱟᱫ ᱛᱟᱭᱟ᱾ ᱛᱟᱦᱞᱮ ᱩᱱᱤ ᱪᱮᱫ ᱪᱮᱛᱟᱱ ᱨᱮ ᱡᱚᱢᱟᱭ ᱩᱫᱩᱜ ᱠᱟᱫᱟᱭ? ᱚᱸᱰᱮ ᱠᱷᱚᱱ ᱜᱮ ᱤᱧ ᱫᱤᱥᱟᱹᱧ ᱧᱟᱢ ᱠᱮᱫᱟ, ᱥᱟᱹᱨᱤᱜᱮ ᱟᱹᱰᱤ ᱦᱟᱦᱟᱲᱟᱜ ᱡᱤᱭᱚᱱ ᱠᱟᱱᱟ᱾ ᱡᱩᱫᱤ ᱱᱚᱣᱟ ᱡᱤᱭᱚᱱ ᱨᱮ ᱠᱤᱪᱷᱩ ᱡᱩᱫᱤ ᱠᱚᱨᱟᱣ ᱦᱩᱭᱩᱜ ᱠᱷᱟᱱ, ᱡᱚᱢᱟᱜ ᱛᱟᱭᱚᱢ ᱨᱮ ᱡᱩᱫᱤᱢ ᱫᱟᱹᱲᱟ, ᱛᱟᱦᱞᱮ ᱠᱷᱟᱱ ᱫᱚ ᱡᱚᱢ ᱫᱚ ᱵᱟᱝ ᱦᱤᱡᱩᱜᱼᱟ᱾ ᱠᱟᱹᱢᱤ ᱛᱟᱭᱚᱢ ᱨᱮ ᱫᱟᱹᱲ ᱦᱩᱭᱩᱜᱼᱟ᱾ ᱠᱚᱨᱢᱚ ᱜᱮ ᱫᱷᱚᱨᱢᱚ, ᱱᱚᱣᱟ ᱠᱟᱛᱷᱟ ᱚᱨᱡᱩᱱ ᱵᱟᱹᱵᱩᱣᱟᱜ ᱱᱚᱣᱟ ᱡᱤᱭᱚᱱ ᱠᱷᱚᱱ ᱥᱤᱠᱷᱱᱟᱹᱛ ᱧᱟᱢ ᱤᱧ ᱟᱹᱰᱤ ᱜᱚᱱᱚᱝᱟᱱ ᱢᱮᱱᱛᱮ ᱤᱧ ᱢᱚᱱᱮᱭᱟ᱾ ᱥᱩᱫᱷᱩ ᱤᱱᱟᱹ ᱮᱠᱞᱟ ᱫᱚ ᱵᱟᱝ, ᱟᱹᱰᱤ ᱟᱭᱢᱟ ᱡᱟᱭᱜᱟ ᱨᱮ ᱡᱚᱠᱷᱚᱱ ᱞᱟᱹᱲᱦᱟᱹᱭ ᱞᱟᱲᱟᱣᱱᱟ ᱞᱮ ᱥᱤᱨᱡᱟᱹᱣᱟ, ᱚᱱᱟ ᱞᱟᱲᱟᱣᱱᱟ ᱥᱤᱨᱡᱟᱹᱣ ᱨᱮ ᱚᱨᱡᱩᱱ ᱵᱟᱹᱵᱩᱭ ᱦᱚᱦᱚ ᱞᱮᱠᱷᱟᱱ ᱢᱤᱫ ᱦᱚᱦᱚ ᱛᱮ ᱟᱹᱰᱤ ᱥᱟᱸᱜᱮ ᱥᱟᱸᱜᱮ ᱦᱚᱲ ᱠᱚ ᱦᱤᱡᱩᱜᱼᱟ᱾ ᱟᱭᱢᱟ ᱜᱟᱱ ᱦᱚᱲᱟᱜ ᱵᱷᱚᱨᱥᱟ ᱛᱟᱦᱮᱸ ᱠᱟᱱ ᱛᱟᱠᱚᱣᱟ ᱡᱮ ᱚᱨᱡᱩᱱ ᱵᱟᱹᱵᱩ ᱡᱟᱦᱟᱸ ᱨᱮ ᱞᱟᱹᱲᱦᱟᱹᱭ ᱨᱮᱱᱟᱜ ᱱᱮᱛᱨᱤᱛᱵᱚᱭ ᱮᱢ ᱮᱫᱟ, ᱚᱸᱰᱮ ᱪᱮᱫ ᱦᱚᱸ ᱵᱟᱝ ᱦᱩᱭᱩᱜᱼᱟ, ᱚᱥᱩᱵᱤᱫᱷᱟ ᱵᱟᱹᱱᱩᱜᱼᱟ, ᱚᱱᱟ ᱡᱟᱭᱜᱟ ᱨᱮ ᱡᱤᱛᱠᱟᱹᱨ ᱢᱮᱱᱟᱜᱼᱟ, ᱵᱤᱨᱟᱴ ᱢᱤᱫᱴᱟᱝ ᱟᱥᱟ᱾ ᱱᱚᱜᱼᱚ ᱱᱚᱣᱟ ᱫᱤᱥᱟᱹ ᱩᱱᱤ ᱡᱚᱛᱷᱟᱛ ᱥᱟᱺᱦᱤᱡ ᱮ ᱮᱢᱟ ᱞᱮᱭᱟ᱾ ᱟᱹᱰᱤ ᱜᱟᱱ ᱱᱤᱛᱚᱜ ᱦᱚᱸᱠᱚ ᱞᱟᱹᱲᱦᱟᱹᱭ ᱠᱟᱱᱟ, ᱟᱹᱰᱤ ᱜᱟᱱ ᱩᱱᱠᱩᱣᱟᱜ ᱞᱟᱹᱲᱦᱟᱹᱭ ᱠᱚ ᱠᱚᱨᱟᱣᱟ, ᱚᱨᱡᱩᱱ ᱵᱟᱹᱵᱩᱣᱟᱜ ᱞᱟᱹᱲᱦᱟᱹᱭ ᱨᱮᱱᱟᱜ ᱵᱤᱠᱚᱞᱯᱚ ᱵᱟᱠᱚ ᱠᱚᱨᱟᱣ ᱫᱟᱲᱮᱭᱟᱜ ᱠᱟᱱᱟ᱾ ᱪᱮᱫᱟᱜ? ᱚᱱᱟ ᱡᱟᱭᱜᱟ ᱨᱮ ᱡᱚᱠᱷᱚᱱ ᱞᱟᱹᱲᱦᱟᱹᱭ ᱚᱸᱰᱮ ᱠᱚ ᱪᱟᱞᱟᱜ ᱠᱟᱱᱟ, ᱮᱴᱟᱜ ᱠᱚᱠᱚ ᱢᱤᱢᱤᱫ ᱜᱚᱴᱟᱝ ᱠᱚ ᱞᱟᱹᱲᱦᱟᱹᱭ ᱠᱟᱱᱟ, ᱢᱤᱫᱴᱟᱝ ᱜᱟᱱ ᱡᱩᱫᱤ ᱠᱚ ᱞᱟᱲᱟᱭ ᱮᱱᱟ, ᱢᱤᱫᱴᱟᱝ ᱚᱯᱷᱤᱥ ᱠᱚ ᱜᱷᱮᱨᱟᱣᱟ, ᱚᱱᱟ ᱚᱯᱷᱤᱥ ᱨᱮ ᱮᱢᱚᱱ ᱵᱷᱟᱵ ᱛᱮᱠᱚ ᱞᱟᱹᱲᱦᱟᱹᱭ ᱠᱟᱱᱟ, ᱡᱟᱦᱟᱸ ᱨᱮᱫᱚ ᱡᱟᱦᱟᱸᱭ ᱠᱚᱣᱟᱜ ᱥᱟᱨᱵᱷᱤᱥ ᱢᱮᱱᱟᱜᱼᱟ ᱥᱮ ᱪᱮᱫ ᱢᱮᱱᱟᱜᱼᱟ, ᱪᱮᱫ ᱚᱠᱟ ᱞᱮᱠᱟ ᱜᱚᱱᱚᱛᱟᱱᱛᱨᱤᱠ ᱫᱷᱟᱨᱟ ᱠᱚ, ᱥᱟᱝᱵᱤᱫᱷᱟᱱᱤᱠ ᱱᱤᱛᱤ ᱠᱚ ᱚᱠᱟ ᱴᱷᱮᱱ ᱵᱚᱱ ᱞᱚᱝᱜᱷᱚᱱ ᱮᱫᱟ, ᱚᱠᱟ ᱴᱷᱮᱱ ᱵᱚᱱ ᱛᱚᱞ ᱠᱟᱴᱟᱢ ᱠᱩᱴᱩᱢ ᱦᱚᱪᱚᱜ ᱠᱟᱱᱟ, ᱛᱟᱦᱞᱮ ᱥᱚᱝᱜᱚᱴᱷᱚᱱ ᱪᱮᱫᱟᱜ ᱯᱩᱨᱟᱹ ᱥᱟᱶᱛᱟ ᱜᱮ ᱵᱟᱝ ᱩᱛᱟᱹᱨᱚᱜ ᱛᱟᱵᱚᱣᱟ᱾ ᱱᱚᱣᱟ ᱡᱟᱭᱜᱟ ᱛᱟᱭᱚᱢ ᱢᱟᱲᱟᱝ ᱠᱚᱭᱚᱜ ᱨᱮᱱᱟᱜ ᱡᱟᱭᱜᱟ ᱵᱟᱝ ᱛᱟᱦᱮᱸ ᱠᱟᱱ ᱛᱟᱠᱚᱣᱟ᱾ ᱛᱤᱱᱟᱹᱜ ᱥᱚᱝᱵᱤᱫᱷᱟᱱ ᱛᱤᱱᱟᱹᱜ ᱱᱤᱠᱷᱩᱛ ᱵᱷᱟᱵᱛᱮ ᱵᱟᱰᱟᱭ ᱞᱮᱱᱟ, ᱛᱚᱵᱮ ᱞᱟᱹᱲᱦᱟᱹᱭ ᱜᱟᱱᱚᱜᱼᱟ᱾ ᱱᱤᱛ ᱫᱷᱟᱹᱨᱤᱡ ᱛᱮ ᱚᱨᱡᱩᱱ ᱵᱟᱹᱵᱩᱣᱟᱜ ᱵᱤᱠᱚᱞᱯᱚ ᱵᱟᱵᱚᱱ ᱵᱮᱱᱟᱣ ᱫᱟᱲᱮᱭᱟᱜ ᱠᱟᱱᱟ᱾ ᱚᱠᱟ ᱨᱮᱜᱮ ᱞᱟᱹᱲᱦᱟᱹᱭ ᱧᱮᱞ ᱟᱠᱟᱫᱟ, ᱢᱤᱫᱴᱟᱝ ᱡᱟᱭᱜᱟ ᱨᱮ ᱥᱴᱮᱡ ᱦᱩᱭᱱᱟ, ᱮᱴᱟᱜ ᱜᱮ ᱢᱚᱱᱮ ᱠᱮᱫᱟ ᱠᱚ ᱚᱨᱡᱩᱱ ᱵᱟᱹᱵᱩᱣᱟᱜ ᱞᱟᱹᱲᱦᱟᱹᱭ ᱧᱮᱞ ᱠᱟᱛᱮ ᱜᱮ ᱟᱞᱮ ᱦᱚᱸᱞᱮ ᱠᱚᱨᱟᱣᱟ, ᱛᱟᱦᱞᱮ ᱟᱞᱮ ᱚᱨᱡᱩᱱ ᱵᱟᱹᱵᱩ ᱨᱮᱱ ᱵᱤᱠᱚᱞᱯᱚ ᱞᱮ ᱩᱛᱟᱹᱨᱚᱜᱼᱟ᱾ ᱢᱮᱱᱠᱷᱟᱱ ᱢᱤᱫᱴᱟᱝ ᱥᱴᱮᱡ ᱨᱮ ᱫᱮᱡ ᱠᱟᱛᱮ ᱥᱴᱮᱡ ᱠᱷᱚᱱ ᱠᱚ ᱟᱬᱜᱚᱭᱮᱱᱟ, ᱫᱚᱥᱟᱨ ᱦᱤᱞᱳᱜ ᱠᱷᱟᱱ ᱢᱚᱬᱮ ᱛᱩᱨᱩᱭ ᱜᱚᱴᱟᱝ ᱠᱮᱥ ᱫᱚᱞ ᱠᱟᱛᱮ ᱛᱚᱞ ᱠᱟᱴᱟᱢ ᱠᱩᱴᱩᱢ ᱩᱛᱟᱹᱨ ᱮᱱᱟ ᱠᱚ᱾ ᱛᱟᱦᱞᱮ ᱥᱩᱫᱷᱩ ᱞᱟᱹᱲᱦᱟᱹᱭ ᱚᱠᱟ ᱞᱮᱠᱟ ᱞᱟᱹᱲᱦᱟᱹᱭ ᱦᱩᱭᱩᱜᱼᱟ, ᱞᱟᱹᱲᱦᱟᱹᱭ ᱨᱮᱱᱟᱜ ᱪᱮᱫ ᱠᱟ ᱤᱭᱟᱹ ᱦᱩᱭᱩᱜᱼᱟ, ᱰᱤᱞ ᱚᱠᱚᱭ ᱚᱠᱟᱨᱮ ᱚᱥᱩᱵᱤᱫᱷᱟ ᱠᱟᱱ ᱛᱟᱭᱟ, ᱪᱮᱫ ᱡᱟᱭᱜᱟ ᱨᱮ, ᱢᱤᱫᱴᱟᱝ ᱡᱟᱭᱜᱟ ᱨᱮ ᱞᱟᱹᱲᱦᱟᱹᱭ ᱨᱮ ᱡᱚᱠᱷᱚᱱ ᱠᱚ ᱦᱚᱲ ᱠᱚ ᱦᱮᱡ ᱟᱠᱟᱱᱟ, ᱛᱤᱱᱟᱹᱜ ᱫᱷᱟᱹᱨᱤᱡ ᱞᱟᱹᱲᱦᱟᱹᱭ ᱦᱩᱭᱩᱜᱼᱟ, ᱛᱤᱱᱟᱹᱜ ᱜᱟᱱ ᱦᱚᱲ ᱠᱚ ᱦᱮᱡ ᱞᱮᱱᱠᱷᱟᱱ ᱛᱤᱱᱟᱹᱜ ᱞᱟᱹᱲᱦᱟᱹᱭ ᱦᱩᱭᱩᱜᱼᱟ, ᱚᱠᱚᱭ ᱥᱟᱶ ᱪᱮᱫ ᱨᱚᱲ ᱦᱩᱭᱩᱜᱼᱟ, ᱚᱠᱚᱭ ᱥᱟᱶ ᱛᱤᱱᱟᱹᱜ ᱫᱷᱟᱹᱨᱤᱡ ᱨᱚᱯᱚᱲ ᱦᱩᱭᱩᱜᱼᱟ, ᱚᱠᱚᱭ ᱥᱟᱶ ᱛᱤᱱᱟᱹᱜ ᱥᱟᱹᱜᱟᱹᱭ ᱦᱩᱭᱩᱜᱼᱟ, ᱚᱠᱟᱨᱮ ᱟᱡ ᱠᱟᱹᱢᱤ ᱚᱥᱩᱵᱤᱫᱷᱟᱜ ᱠᱟᱱᱟᱭ, ᱟᱭᱟᱜ ᱩᱱ ᱢᱟᱨᱟᱝ ᱞᱟᱹᱲᱦᱟᱹᱭ ᱥᱟᱯᱲᱟᱣ ᱠᱟᱛᱮ ᱚᱸᱰᱮ ᱵᱟᱹᱭᱨᱤ ᱠᱚᱠᱚ ᱵᱚᱞᱚ ᱟᱠᱟᱱᱟ᱾ ᱛᱮᱦᱮᱧ ᱵᱟᱠᱚ ᱵᱩᱡᱽ ᱛᱤᱭᱳᱜ ᱫᱟᱲᱮᱭᱟᱜ ᱠᱟᱱᱟ ᱛᱤᱱ ᱠᱚᱨᱮ ᱪᱚ᱾ ᱱᱮᱛᱟᱨ ᱡᱩᱜᱽ ᱨᱮᱫᱚ ᱟᱹᱰᱤ ᱨᱚᱠᱚᱢ ᱠᱩᱴᱱᱳᱭᱛᱤᱠ ᱨᱮᱱᱟᱜ ᱡᱩᱜᱽ ᱠᱟᱱᱟ᱾ ᱛᱮᱦᱮᱧ ᱜᱟᱹᱨᱩᱢ ᱜᱟᱹᱨᱩᱢ ᱦᱚᱲᱮᱢ ᱡᱟᱣᱨᱟ ᱠᱮᱫ ᱠᱚᱣᱟ, ᱚᱠᱟᱨᱮ ᱪᱚ ᱚᱥᱩᱵᱤᱫᱷᱟ ᱦᱩᱭᱱᱟ, ᱵᱩᱡᱽ ᱵᱟᱢ ᱵᱩᱡᱽ ᱞᱮᱫᱟ᱾ ᱟᱢ ᱟᱹᱰᱤ ᱦᱚᱲᱟᱜ ᱡᱤᱭᱚᱱ ᱜᱚᱲᱟᱣ ᱞᱟᱹᱜᱤᱫ ᱛᱮ, ᱠᱩᱠᱢᱩ ᱞᱟᱹᱜᱤᱫ ᱛᱮ ᱦᱚᱲᱮᱢ ᱥᱮᱴᱮᱨ ᱟᱠᱟᱫ ᱠᱚᱣᱟ, ᱱᱩᱠᱩᱣᱟᱜ ᱡᱤᱭᱚᱱ ᱥᱟᱱᱛᱟᱲ ᱥᱟᱶᱛᱟᱧ ᱵᱟᱧᱪᱟᱣᱟ, ᱥᱟᱶᱛᱟᱢ ᱰᱤᱝ ᱰᱟᱹᱵᱩᱨ ᱪᱟᱵᱟ ᱜᱚᱫ ᱠᱟᱜᱼᱟ, ᱪᱷᱤᱛᱤ ᱵᱤᱛᱤ ᱪᱟᱵᱟ ᱜᱚᱫ ᱠᱟᱜᱼᱟ ᱠᱷᱮᱨᱣᱟᱲ᱾ ᱵᱟᱥᱛᱚᱵ ᱠᱟᱛᱷᱟ ᱠᱟᱱᱟ, ᱚᱨᱡᱩᱱ ᱵᱟᱹᱵᱩᱣᱟᱜ ᱡᱤᱭᱚᱱ ᱠᱷᱚᱱ ᱡᱟᱦᱟᱸ ᱡᱩᱫᱤ ᱥᱤᱠᱠᱷᱟ ᱵᱟᱝᱵᱚᱱ ᱦᱟᱛᱟᱣ ᱫᱟᱲᱮᱭᱟᱜᱼᱟ, ᱟᱨ ᱩᱱᱤᱭᱟᱜ ᱱᱟᱜᱟᱢ ᱥᱟᱠᱟᱢ ᱠᱚ ᱪᱚᱨᱪᱟ, ᱩᱱᱤ ᱥᱟᱶᱛᱮ ᱡᱤᱭᱚᱱ ᱥᱟᱶᱛᱮ ᱯᱨᱚᱛᱤᱴᱤ ᱢᱩᱦᱩᱨᱛᱮ ᱡᱟᱦᱟᱸᱭ ᱠᱚ ᱞᱚᱠᱠᱷᱚ ᱟᱠᱟᱫᱮᱭᱟ, ᱚᱠᱟ ᱞᱮᱠᱟ ᱠᱟᱛᱮ ᱦᱚᱲ ᱥᱟᱶ ᱜᱟᱛᱮ ᱦᱩᱭᱩᱜᱼᱟ, ᱚᱠᱟ ᱞᱮᱠᱟ ᱠᱟᱛᱮ ᱢᱟᱹᱱᱢᱤᱭᱟᱜ ᱵᱳᱜᱮ ᱵᱟᱹᱲᱤᱡ ᱜᱩᱱ, ᱵᱟᱹᱲᱤᱡ ᱦᱚᱲ ᱫᱚ ᱡᱩᱜᱽ ᱡᱩᱜᱽ ᱜᱮᱠᱚ ᱛᱟᱦᱮᱱᱟ, ᱵᱳᱜᱮ ᱯᱨᱚᱛᱮᱠᱴᱤ ᱢᱟᱹᱱᱢᱤ ᱜᱮ ᱥᱚᱢᱯᱩᱨᱱᱚ ᱵᱳᱜᱮ ᱵᱟᱭ ᱦᱩᱭ ᱫᱟᱲᱮᱭᱟᱜᱼᱟ, ᱟᱵᱟᱨ ᱥᱚᱢᱯᱩᱨᱱᱚ ᱵᱟᱹᱲᱤᱡ ᱵᱟᱭ ᱦᱩᱭ ᱫᱟᱲᱮᱭᱟᱜᱼᱟ᱾ ᱢᱮᱱᱠᱷᱟᱱ ᱵᱟᱹᱲᱤᱡ ᱠᱚ ᱢᱤᱫ ᱫᱷᱟᱨᱮ ᱥᱟᱦᱟ ᱠᱟᱛᱮ ᱵᱳᱜᱮᱭᱟᱜ ᱡᱟᱦᱟᱸ ᱜᱩᱱ ᱠᱚ ᱢᱮᱱᱟᱜᱼᱟ, ᱚᱱᱟ ᱜᱩᱱ ᱠᱚ ᱠᱟᱹᱢᱤ ᱨᱮ ᱞᱟᱜᱟᱣ ᱨᱮᱭᱟᱜ ᱡᱟᱦᱟᱸ ᱫᱟᱲᱮ, ᱟᱨ ᱚᱱᱟ ᱫᱟᱲᱮ ᱵᱮᱣᱦᱟᱨ ᱠᱟᱛᱮ ᱚᱠᱟ ᱥᱮᱫ ᱢᱩᱬᱩᱫ ᱡᱟᱦᱟᱸ ᱡᱚᱥ, ᱚᱱᱟ ᱡᱚᱥ ᱨᱮ ᱚᱠᱟ ᱞᱮᱠᱟ ᱠᱟᱛᱮ ᱥᱮᱴᱮᱨᱚᱜ ᱦᱩᱭᱩᱜᱼᱟ, ᱱᱚᱣᱟ ᱨᱮᱱᱟᱜ ᱫᱟᱲᱮ ᱚᱨᱡᱩᱱ ᱵᱟᱹᱵᱩ ᱴᱷᱮᱱ ᱟᱹᱰᱤ ᱡᱳᱨ ᱛᱟᱦᱮᱸ ᱠᱟᱱᱟ᱾ ᱟᱨ ᱚᱱᱟ ᱦᱚᱛᱮᱡ ᱛᱮ ᱩᱱᱤ ᱫᱚ ᱥᱟᱱᱟᱢ ᱞᱮᱠᱟᱱ ᱦᱚᱲ ᱠᱚ ᱠᱚ ᱠᱩᱥᱤᱭᱟᱭᱟ᱾ ᱛᱮᱦᱮᱧ ᱚᱨᱡᱩᱱ ᱵᱟᱹᱵᱩ ᱵᱟᱹᱱᱩᱜ ᱮᱭᱟ, ᱢᱮᱱᱠᱷᱟᱱ ᱩᱱᱤᱭᱟᱜ ᱡᱟᱦᱟᱸ ᱯᱷᱤᱞᱳᱡᱚᱯᱷᱤ, ᱩᱱᱤᱭᱟᱜ ᱫᱚᱨᱥᱚᱱ ᱪᱚᱨᱪᱟ, ᱩᱱᱤ ᱡᱟᱦᱟᱸ ᱞᱮᱠᱟᱭ ᱩᱭᱦᱟᱹᱨ ᱵᱷᱟᱵᱽᱱᱟᱭᱮᱫᱟ, ᱡᱟᱹᱱᱤᱡ ᱱᱤᱭᱟᱹ ᱨᱮᱱᱟᱜ ᱰᱟᱦᱟᱨ ᱛᱚᱸᱜᱮ ᱠᱟᱛᱮ ᱡᱩᱫᱤ ᱟᱵᱚ ᱟᱜᱟᱢ ᱫᱟᱨᱟᱢ ᱟᱵᱚ ᱴᱷᱮᱱ ᱡᱟ ᱩᱰᱤᱡ ᱜᱮ ᱚᱨᱡᱩᱱ ᱵᱟᱹᱵᱩᱣᱟᱜ ᱡᱤᱭᱚᱱ ᱠᱷᱚᱱ ᱥᱤᱠᱠᱷᱟ ᱦᱟᱛᱟᱣ ᱠᱟᱛᱮ, ᱩᱱᱤᱭᱟᱜ ᱥᱤᱠᱷᱱᱟᱹᱛ ᱠᱷᱚᱱ ᱥᱤᱠᱠᱷᱟ ᱦᱟᱛᱟᱣ ᱠᱟᱛᱮ ᱡᱩᱫᱤ ᱟᱵᱚ ᱵᱚᱱ ᱢᱚᱱᱮᱭᱟ ᱡᱮ ᱟᱨ ᱢᱤᱫ ᱫᱷᱟᱣ ᱵᱷᱟᱨᱚᱛ ᱡᱟᱠᱟᱛ ᱨᱮᱱ ᱥᱟᱱᱛᱟᱲ ᱠᱚ, ᱛᱟᱢᱟᱢ ᱟᱹᱫᱤᱵᱟᱹᱥᱤ ᱠᱚ ᱡᱩᱫᱤ ᱵᱚ ᱢᱤᱫᱚᱜ ᱨᱮᱭᱟᱜ ᱡᱟᱦᱟᱸ ᱚᱱᱟ ᱡᱟᱭᱜᱟ ᱡᱟᱦᱟᱸᱭ ᱛᱮᱭᱟᱨ ᱟᱠᱟᱫ ᱠᱚᱫᱚ, ᱡᱮ ᱱᱤᱛᱚᱜ ᱞᱮᱠᱟᱱ ᱡᱩᱜᱽ ᱨᱮ ᱚᱱᱟ ᱡᱟᱭᱜᱟ ᱵᱚ ᱯᱩᱨᱚᱱ ᱨᱮᱭᱟᱜ ᱵᱚ ᱨᱤᱠᱟᱹᱭᱟ, ᱟᱥᱚᱜ ᱠᱟᱹᱱᱟᱹᱧ ᱟᱵᱚᱣᱟᱜ ᱡᱩᱢᱤᱫ ᱟᱨ ᱡᱤᱛᱠᱟᱹᱨ ᱥᱟᱹᱛᱚᱜ ᱛᱟᱵᱚᱣᱟ᱾ ᱟᱨ ᱱᱚᱣᱟ ᱞᱟᱹᱜᱤᱫ ᱛᱮ ᱛᱮᱦᱮᱧ ᱡᱟᱦᱟᱸᱭ ᱜᱚᱢᱠᱮ ᱠᱚ ᱢᱮᱱᱟᱜ ᱟᱠᱟᱫ ᱠᱚᱣᱟ, ᱱᱩᱠᱩ ᱜᱚᱢᱠᱮ ᱠᱚ ᱟᱵᱚ ᱛᱤᱱᱟᱹᱜ ᱜᱟᱱ ᱢᱮᱱᱟᱜ ᱟᱠᱟᱫ ᱠᱚᱣᱟ, ᱡᱟᱦᱟᱸᱭ ᱛᱤᱱᱟᱹᱜ ᱩᱰᱤᱡ ᱢᱮᱱᱟᱜ ᱟᱠᱟᱫᱟ, ᱤᱱᱟᱹᱜ ᱩᱰᱤᱡ ᱫᱟᱲᱮ ᱜᱮ ᱡᱩᱫᱤ ᱵᱟᱹᱭ ᱵᱟᱹᱭ ᱛᱮᱵᱚᱱ ᱟᱯᱱᱟᱨ ᱡᱟᱣᱨᱟᱭᱟ ᱟᱨ ᱱᱚᱣᱟ ᱠᱚ ᱡᱩᱫᱤ ᱥᱟᱵ ᱥᱟᱢᱴᱟᱣ ᱠᱟᱛᱮ ᱟᱵᱚ ᱠᱚ ᱛᱟᱞᱟᱨᱮ ᱚᱨᱡᱩᱱ ᱵᱟᱹᱵᱩᱣᱟᱜ ᱫᱤᱥᱟᱹ ᱥᱮ ᱩᱱᱤᱭᱟᱜ ᱡᱟᱦᱟᱸ ᱫᱟᱨᱥᱚᱱᱤᱠᱚᱛᱟ, ᱚᱱᱟ ᱩᱯᱚᱞᱚᱵᱽᱫᱷᱤ ᱠᱟᱛᱮ ᱡᱩᱫᱤ ᱟᱵᱚ ᱡᱩᱫᱤ ᱵᱚᱱ ᱠᱟᱹᱢᱤ ᱨᱮᱵᱚᱱ ᱡᱚᱣᱟ, ᱛᱚᱵᱮᱱᱟ ᱵᱚᱱ ᱡᱤᱛᱠᱟᱹᱨᱚᱜᱼᱟ᱾ ᱮᱴᱟᱜ ᱰᱟᱦᱟᱨ ᱛᱮ ᱟᱵᱚ ᱦᱚᱸᱵᱚᱱ ᱡᱤᱛᱠᱟᱹᱨ ᱠᱚᱜᱼᱟ᱾ ᱪᱮᱫᱟᱜ ᱥᱮ ᱥᱚᱢᱟᱡᱽ ᱞᱟᱦᱟᱱᱛᱤ ᱨᱮᱭᱟᱜ ᱫᱚ ᱢᱤᱫᱴᱟᱝ ᱳᱭᱛᱤᱦᱟᱥᱤᱠ ᱵᱷᱤᱛᱛᱤ ᱛᱟᱦᱮᱱᱟ᱾ ᱚᱱᱟ ᱳᱭᱛᱤᱦᱟᱥᱤᱠ ᱵᱷᱤᱛᱛᱤ ᱮᱲᱟᱣ ᱠᱟᱛᱮ ᱡᱩᱫᱤ ᱡᱟᱦᱟᱸᱭ ᱥᱚᱢᱟᱡᱽ ᱨᱮᱱᱟᱜ ᱵᱷᱟᱹᱞᱟᱹᱭ ᱨᱮᱱᱟᱜ ᱨᱤᱠᱟᱹᱭᱟ, ᱚᱱᱟ ᱫᱚ ᱵᱟᱭ ᱫᱟᱲᱮᱭᱟᱜᱼᱟ᱾ ᱛᱟᱦᱮᱸ ᱡᱩᱫᱤ ᱦᱚᱴᱟᱛ ᱢᱮᱱᱛᱮ ᱡᱟᱦᱟᱸ ᱡᱤᱱᱤᱥ ᱨᱮᱱᱟᱜ ᱡᱩᱫᱤ ᱠᱚᱯᱤ ᱠᱟᱛᱮ ᱠᱤᱝᱵᱟ ᱚᱱᱟ ᱪᱷᱚᱵᱤ ᱵᱮᱵᱚᱦᱟᱨ ᱠᱟᱛᱮ, ᱤᱧ ᱞᱳᱜᱳ ᱵᱮᱵᱚᱦᱟᱨ ᱠᱟᱛᱮ ᱤᱧ ᱢᱚᱱᱮ ᱠᱮᱫᱟ ᱡᱮ ᱚᱨᱡᱩᱱ ᱵᱟᱹᱵᱩ ᱵᱤᱠᱚᱞᱯᱚᱧ ᱦᱩᱭᱱᱟ, ᱥᱚᱢᱟᱡᱽ ᱨᱤᱱᱤᱡ ᱟᱨ ᱢᱤᱫᱴᱟᱝ ᱵᱤᱨᱟᱴ ᱥᱚᱢᱟᱡᱽ ᱤᱧ ᱜᱚᱲᱟᱣ ᱠᱮᱫᱟ, ᱜᱚᱴᱟ ᱵᱷᱟᱨᱚᱛ ᱫᱤᱥᱚᱢ ᱨᱤᱱ ᱢᱟᱹᱞᱤᱠ ᱜᱚᱫᱚᱜ ᱟᱹᱧ, ᱥᱟᱱᱛᱟᱲ ᱥᱚᱢᱟᱡᱽ ᱤᱧ ᱩᱫᱽᱫᱷᱟᱹᱨ ᱜᱚᱫᱟ, ᱩᱱᱟᱹᱜ ᱥᱚᱡᱷᱮ ᱠᱟᱛᱷᱟ ᱫᱚ ᱵᱟᱝ ᱠᱟᱱᱟ᱾ ᱠᱟᱨᱚᱱ ᱢᱤᱫᱴᱟᱝ ᱜᱷᱟᱨᱚᱸᱡᱽ ᱡᱤᱭᱚᱱ ᱡᱮᱢᱚᱱ ᱢᱤᱫ ᱦᱚᱲ ᱟᱭᱟᱜ ᱡᱤᱭᱚᱱ ᱨᱮ ᱢᱤᱫᱴᱟᱝ ᱢᱟᱹᱱᱢᱤ ᱛᱤᱞ ᱛᱤᱞ ᱠᱟᱛᱮ ᱟᱭᱟᱜ ᱡᱤᱭᱚᱱᱮ ᱜᱚᱲᱟᱣᱟ, ᱥᱚᱢᱟᱡᱽ ᱡᱟᱦᱟᱸ ᱞᱮᱠᱟ ᱨᱟᱠᱟᱵ ᱪᱟᱞᱟᱜᱼᱟ, ᱥᱚᱢᱟᱡᱽ ᱨᱮᱭᱟᱜ ᱡᱟᱦᱟᱸ ᱰᱮᱵᱷᱞᱚᱯ ᱠᱚ ᱞᱟᱹᱭᱟ, ᱚᱱᱟ ᱢᱤᱫᱴᱟᱝ ᱛᱮᱫᱚ ᱵᱟᱝ ᱦᱩᱭ ᱠᱟᱱᱟ, ᱢᱤᱫ ᱜᱷᱟᱹᱲᱤᱡ ᱛᱮᱫᱚ ᱵᱟᱝ ᱦᱩᱭ ᱠᱟᱱᱟ᱾ ᱟᱥᱛᱮ ᱟᱥᱛᱮ ᱛᱮ ᱚᱱᱟᱛᱮ, ᱚᱱᱟ ᱠᱟᱹᱢᱤ ᱠᱟᱹᱢᱤ ᱛᱮ ᱯᱷᱮᱰᱟᱛ ᱠᱷᱚᱱ ᱚᱠᱟ ᱞᱮᱠᱟ ᱨᱟᱠᱟᱵ ᱪᱟᱞᱟᱣ ᱠᱟᱱᱟ, ᱚᱱᱟ ᱨᱮᱱᱟᱜ ᱵᱷᱤᱛᱛᱤ ᱱᱟᱜᱟᱢ ᱯᱟᱲᱦᱟᱣ ᱨᱮᱱᱟᱜ ᱜᱩᱨᱩᱛᱛᱚ ᱫᱚ ᱚᱱᱟᱜᱮ᱾ ᱛᱮᱦᱮᱧ ᱟᱵᱚ ᱤᱛᱤᱦᱟᱥ ᱪᱮᱫᱟᱜ ᱯᱚᱛᱚᱵ ᱵᱚᱱ ᱯᱟᱲᱦᱟᱜ ᱠᱟᱱᱟ? ᱠᱟᱨᱚᱱ ᱳᱭᱛᱤᱦᱟᱥᱤᱠ ᱵᱷᱤᱛᱛᱤ, ᱱᱟᱜᱟᱢ ᱥᱟᱠᱟᱢ ᱡᱩᱫᱤ ᱵᱟᱢ ᱵᱟᱲᱟᱭ ᱛᱟᱢᱟ, ᱵᱟᱢ ᱩᱨᱩᱢᱟ, ᱚᱠᱟ ᱴᱷᱮᱱ ᱪᱮᱫ ᱮᱢ ᱠᱟᱹᱢᱤᱭᱟ, ᱚᱠᱟ ᱥᱮᱫ ᱪᱮᱫ ᱮᱢ ᱠᱟᱹᱢᱤᱭᱟ, ᱟᱢ ᱥᱟᱶᱛᱟ ᱧᱩᱛᱩᱢ ᱠᱟᱛᱮ, ᱥᱟᱶᱛᱟ ᱵᱷᱟᱹᱞᱟᱹᱭ ᱧᱩᱛᱩᱢ ᱠᱟᱛᱮ ᱥᱟᱶᱛᱟ ᱜᱮᱢ ᱪᱟᱵᱟ ᱜᱤᱰᱤ ᱜᱚᱫ ᱠᱟᱜᱼᱟ᱾ ᱟᱨ ᱚᱱᱟ ᱦᱚᱛᱮᱡ ᱛᱮ ᱚᱨᱡᱩᱱ ᱵᱟᱹᱵᱩ ᱫᱚ ᱛᱮᱦᱮᱧ ᱱᱟᱜᱟᱢ ᱥᱟᱠᱟᱢ ᱡᱟᱦᱟᱸ ᱞᱮᱠᱟ ᱤᱭᱟᱹ ᱠᱟᱜᱼᱟ, ᱫᱷᱚᱨᱚ ᱫᱚᱥᱚ ᱱᱟᱜᱟᱢ ᱛᱮᱦᱮᱧ ᱡᱟᱦᱟᱸ ᱵᱚᱱ ᱞᱟᱹᱭᱮᱫ ᱫᱚ, ᱱᱟᱜᱟᱢ ᱯᱟᱱᱛᱮ ᱨᱮᱭᱟᱜ ᱠᱟᱛᱷᱟ ᱩᱱᱤ ᱵᱟᱨ ᱵᱟᱨᱮ ᱢᱮᱱ ᱟᱠᱟᱫ ᱵᱚᱱᱟ ᱡᱮ ᱢᱟᱨᱮ ᱱᱟᱜᱟᱢ ᱯᱟᱸᱡᱟᱭ ᱛᱟᱵᱚ ᱯᱮ, ᱵᱟᱝᱠᱷᱟᱱ ᱫᱚ ᱟᱵᱚ ᱵᱚ ᱪᱤᱠᱟᱹᱭᱟ? ᱱᱟᱜᱟᱢ ᱡᱩᱫᱤ ᱵᱟᱝ ᱯᱟᱸᱡᱟ ᱠᱟᱛᱮ ᱢᱟᱨᱮᱱᱟᱜ ᱱᱟᱜᱟᱢ ᱡᱩᱫᱤ ᱵᱟᱝ ᱯᱟᱸᱡᱟ ᱠᱟᱛᱮ, ᱡᱤᱭᱚᱱ ᱨᱮᱱᱟᱜ ᱱᱟᱜᱟᱢ ᱡᱩᱫᱤ ᱵᱚᱱ ᱯᱟᱸᱡᱟᱭᱟ, ᱥᱟᱱᱛᱟᱲ ᱥᱟᱶᱛᱟ ᱨᱮᱱᱟᱜ ᱱᱟᱜᱟᱢ ᱡᱩᱫᱤ ᱵᱚᱱ ᱯᱟᱸᱡᱟᱭᱟ, ᱟᱵᱚ ᱚᱠᱟ ᱡᱟᱭᱜᱟ, ᱚᱠᱟ ᱞᱮᱠᱟᱛᱮ ᱟᱵᱚ ᱵᱚᱱ ᱦᱮᱡ ᱟᱠᱟᱱᱟ, ᱚᱠᱟ ᱴᱷᱮᱱ ᱵᱚᱱ ᱦᱮᱡ ᱟᱠᱟᱱᱟ, ᱛᱟᱦᱚᱞᱮ ᱟᱵᱚ ᱚᱠᱟ ᱥᱮᱫ ᱟᱫᱚ ᱵᱚᱱ ᱪᱟᱞᱟᱜᱼᱟ, ᱚᱱᱟ ᱰᱟᱦᱟᱨ ᱠᱚᱵᱚᱱ ᱧᱟᱢᱟ᱾ ᱦᱳᱭ, ᱚᱨᱡᱩᱱ ᱵᱟᱹᱵᱩ ᱡᱟᱦᱟᱸ ᱫᱚ ᱥᱟᱹᱨᱤ ᱜᱮ ᱠᱟᱹᱢᱤ ᱟᱹᱜᱩ ᱠᱟᱫᱟ, ᱟᱵᱚ ᱠᱚ ᱡᱟᱦᱟᱸᱭ ᱢᱟᱹᱡᱷᱤ ᱵᱟᱵᱟ ᱠᱚ ᱥᱮ ᱯᱟᱨᱜᱟᱱᱟ ᱵᱟᱵᱟ ᱠᱚ ᱡᱟᱦᱟᱸ ᱞᱮᱠᱟ ᱠᱚ ᱠᱟᱹᱢᱤ ᱟᱹᱜᱩ ᱠᱟᱫᱟ, ᱟᱵᱚᱨᱮᱱ ᱜᱩᱨᱩ ᱢᱟᱪᱮᱫ ᱠᱚ ᱡᱟᱦᱟᱸ ᱞᱮᱠᱟ ᱠᱚ ᱠᱟᱹᱢᱤ ᱠᱟᱫᱟ, ᱱᱩᱠᱩᱣᱟᱜ ᱯᱷᱩᱴ ᱯᱨᱤᱱᱴ ᱡᱩᱫᱤ ᱵᱟᱵᱚᱱ ᱚᱱᱩᱥᱚᱨᱚᱱ ᱠᱟᱛᱮ ᱡᱩᱫᱤ ᱵᱟᱵᱚᱱ ᱪᱟᱞᱟᱜᱼᱟ, ᱡᱟᱦᱟᱸ ᱛᱤᱱᱟᱹᱜ ᱵᱚᱱ ᱨᱤᱠᱟᱹᱭᱟ, ᱚᱠᱟ ᱨᱮᱪᱚ ᱦᱟᱸᱰᱮ ᱱᱟᱰᱮ ᱪᱟᱴᱩᱨ ᱯᱟᱴᱩᱨ ᱵᱚᱱ ᱫᱚᱱ ᱠᱷᱟᱸᱡᱚᱜᱼᱟ, ᱚᱱᱟ ᱵᱟᱵᱚᱱ ᱵᱩᱡᱽ ᱛᱤᱭᱳᱜ ᱫᱟᱲᱮᱭᱟᱜᱼᱟ᱾ ᱢᱩᱪᱟᱹᱫ ᱨᱮᱫᱚ ᱥᱟᱶᱛᱟ ᱩᱫᱽᱫᱷᱟᱹᱨ ᱨᱮᱱᱟᱜ ᱠᱟᱛᱷᱟ ᱫᱚ ᱟᱹᱰᱤ ᱥᱟᱺᱜᱤᱧ ᱨᱮᱱᱟᱜ ᱠᱟᱛᱷᱟ᱾ ᱟᱵᱚ ᱚᱠᱚᱭ ᱩᱫᱽᱫᱷᱟᱹᱨ ᱵᱚᱱᱟ, ᱟᱵᱚ ᱪᱤᱠᱟᱹ ᱞᱮᱠᱟ ᱛᱮᱵᱚᱱ ᱩᱫᱽᱫᱷᱟᱹᱨ ᱵᱚᱱᱟ, ᱯᱟᱸᱡᱟ ᱛᱮᱜᱮ ᱵᱟᱵᱚᱱ ᱧᱟᱢᱟ᱾ ᱟᱥᱚᱜ ᱠᱟᱹᱱᱟᱹᱧ ᱟᱵᱚ ᱛᱤᱱᱟᱹᱜ ᱜᱟᱱ ᱟᱵᱚᱣᱟᱜ ᱛᱮᱦᱮᱧ ᱱᱚᱣᱟ ᱫᱩᱠ ᱢᱮᱱᱟᱜ ᱟᱠᱟᱫᱟ, ᱱᱚᱣᱟ ᱫᱩᱠ ᱠᱚᱦᱚᱸ ᱪᱮᱫ ᱞᱮᱠᱟ ᱛᱮᱵᱚᱱ ᱨᱤᱠᱚᱵᱷᱟᱨ ᱨᱩᱣᱟᱹᱲᱟ᱾ ᱜᱷᱟᱨᱚᱸᱡᱽ ᱨᱮ ᱡᱟᱦᱟᱸᱭ ᱠᱚ ᱥᱟᱯᱷᱟᱨᱮᱜᱼᱟ, ᱥᱩᱫᱷᱩ ᱜᱷᱟᱨᱚᱸᱡᱽ ᱞᱮᱠᱟᱛᱮ ᱟᱯᱮ ᱜᱮᱯᱮ ᱥᱟᱯᱷᱟᱨᱮᱜᱼᱟ ᱚᱱᱠᱟ ᱫᱚ ᱵᱟᱝ ᱠᱟᱱᱟ, ᱜᱚᱴᱟ ᱥᱳᱥᱟᱭᱴᱤ ᱛᱮᱦᱮᱧ ᱮ ᱥᱟᱯᱷᱟᱨᱮᱜᱼᱟ᱾ ᱛᱮᱦᱮᱧ ᱡᱩᱫᱤ ᱱᱚᱣᱟ ᱥᱟᱯᱷᱟᱨᱤ ᱨᱮᱱᱟᱜ ᱡᱟᱭᱜᱟ ᱨᱮ ᱦᱚᱨᱟ ᱡᱩᱫᱤ ᱛᱮᱦᱮᱧ ᱡᱩᱫᱤ ᱵᱟᱠᱚ ᱯᱟᱸᱡᱟᱭᱟ ᱚᱨᱡᱩᱱ ᱵᱟᱹᱵᱩᱣᱟᱜ, ᱛᱟᱦᱚᱞᱮ ᱢᱤᱫ ᱚᱠᱛᱚ ᱧᱮᱞ ᱧᱟᱢᱚᱜᱼᱟ ᱚᱠᱟ ᱠᱟᱹᱢᱤ ᱦᱚᱸ ᱡᱮ ᱵᱟᱝ ᱡᱚᱣᱟᱜᱼᱟ᱾ ᱟᱨ ᱟᱨᱦᱚᱸ ᱦᱟᱱᱟ ᱥᱮᱫᱟᱭ ᱡᱩᱜᱽ ᱨᱮ ᱦᱟᱱᱟ ᱢᱚᱫᱽᱫᱷᱚ ᱡᱩᱜᱽ ᱠᱷᱚᱱ ᱮᱦᱚᱵ ᱦᱩᱭᱩᱜ ᱛᱟᱢᱟ᱾ ᱪᱮᱫᱟᱜ ᱟᱢ ᱵᱟᱵᱟ ᱢᱤᱫᱴᱟᱝ ᱵᱷᱤᱴᱟᱹ ᱦᱟᱥᱟᱭ ᱦᱟᱛᱟᱣ ᱦᱚᱴᱚ ᱠᱟᱫᱟ, ᱚᱸᱰᱮ ᱠᱟᱜᱚᱡᱽ ᱯᱚᱛᱨᱚ ᱫᱚᱞᱤᱞ ᱟᱫ ᱢᱮᱭᱟᱭ, ᱚᱸᱰᱮ ᱵᱷᱤᱛ ᱛᱟᱲᱟᱣ ᱠᱟᱛᱮ ᱠᱚᱞᱟᱢ ᱮ ᱨᱟᱠᱟᱵ ᱠᱮᱫᱟ, ᱚᱸᱰᱮ ᱠᱷᱚᱱ ᱟᱢ ᱫᱚ ᱤᱴᱟᱹ ᱛᱷᱟᱠᱮᱢ ᱵᱟᱹᱭᱥᱟᱹᱣ ᱞᱮᱠᱷᱟᱱ ᱚᱱᱟ ᱯᱟᱠᱟ ᱫᱚ ᱨᱟᱠᱟᱵᱟ᱾ ᱟᱨ ᱯᱟᱸᱡᱟ ᱟᱹᱪᱩᱨᱮᱫᱟ ᱯᱷᱩᱴᱯᱟᱛ ᱨᱮ, ᱦᱟᱸᱰᱮᱢ ᱯᱟᱸᱡᱟᱭᱮᱫᱟ, ᱚᱸᱰᱮᱢ ᱯᱟᱸᱡᱟᱭᱮᱫᱟ, ᱪᱟᱞᱟᱣ ᱠᱟᱛᱮᱢ ᱧᱮᱞᱟ ᱦᱚᱲᱟᱜ ᱦᱟᱥᱟ ᱨᱮᱢ ᱤᱴᱟᱹᱢ ᱜᱤᱰᱤ ᱠᱟᱫᱟ, ᱪᱮᱴᱟᱜ ᱠᱟᱛᱮ ᱠᱚ ᱞᱟᱹᱭᱟ, "ᱱᱚᱣᱟ ᱫᱚ ᱟᱢᱟᱜ ᱠᱟᱱᱟ?" ᱢᱮᱱᱠᱷᱟᱱ ᱡᱟᱦᱟᱸ ᱨᱮ ᱟᱢᱨᱮᱱ ᱦᱟᱯᱲᱟᱢ ᱠᱚ ᱡᱟᱦᱟᱸ ᱡᱟᱭᱜᱟ ᱨᱮ ᱵᱷᱤᱛ ᱠᱚ ᱜᱟᱲᱟᱣ ᱦᱚᱴᱚ ᱠᱟᱫᱟ, ᱡᱟᱦᱟᱸ ᱡᱟᱭᱜᱟ ᱨᱮ ᱪᱤᱨᱜᱟᱹᱞ ᱪᱤᱨ ᱠᱚ ᱜᱟᱲᱟᱣ ᱦᱚᱴᱚ ᱠᱟᱫᱟ, ᱚᱱᱟ ᱪᱤᱨᱜᱟᱹᱞ ᱪᱤᱨ ᱥᱟᱵ ᱠᱟᱛᱮ ᱜᱮ ᱟᱨᱚ ᱞᱟᱦᱟ ᱦᱩᱭᱩᱜ ᱛᱟᱢᱟ, ᱵᱟᱝᱠᱷᱟᱱ ᱚᱦᱚᱜᱮᱢ ᱡᱤᱛᱠᱟᱹᱨ ᱠᱚᱜᱼᱟ᱾ ᱟᱥᱚᱜ ᱠᱟᱹᱱᱟᱹᱧ ᱟᱵᱚ ᱚᱱᱟ ᱰᱟᱦᱟᱨ ᱵᱚᱱ ᱥᱟᱵᱟ, ᱪᱤᱨᱜᱟᱹᱞ ᱨᱮᱱᱟᱜ ᱰᱟᱦᱟᱨ ᱵᱚᱱ ᱥᱟᱵᱟ᱾ ᱚᱨᱡᱩᱱ ᱵᱟᱹᱵᱩᱣᱟᱜ ᱥᱟᱹᱨᱤᱭᱟᱹᱲ ᱫᱤᱥᱟᱹ, ᱩᱱᱤᱭᱟᱜ ᱱᱟᱜᱟᱢ ᱫᱤᱥᱟᱹ ᱠᱟᱛᱮ ᱩᱱᱤ ᱛᱤᱱᱟᱹᱜ ᱜᱟᱱ ᱠᱟᱹᱴᱤᱡ ᱮ ᱛᱩᱢᱟᱹᱞ ᱟᱠᱟᱫ ᱵᱚᱱᱟ ᱟᱨ ᱚᱱᱟ ᱡᱟᱦᱟᱸ ᱞᱮᱠᱟ ᱠᱟᱹᱢᱤ ᱠᱟᱱᱟ, ᱚᱸᱰᱮ ᱡᱟᱦᱟᱸ ᱠᱚᱥᱮᱫ ᱠᱷᱚᱱ ᱮᱦᱚᱵ ᱟᱠᱟᱱᱟ, ᱚᱱᱟ ᱠᱚ ᱡᱩᱫᱤ ᱵᱟᱵᱚᱱ ᱯᱟᱱᱛᱮ ᱧᱟᱢᱟ, ᱮᱱᱠᱷᱟᱱ ᱵᱟᱝ ᱦᱩᱭᱩᱜᱼᱟ᱾ ᱡᱮᱢᱚᱱ ᱢᱤᱫᱴᱟᱝ ᱵᱷᱟᱹᱜᱟᱹᱨᱤ ᱡᱩᱫᱤ ᱱᱟᱲᱟ ᱯᱤᱲᱟᱹ ᱢᱤᱫᱴᱟᱝ ᱯᱷᱮᱢᱮᱞᱤ ᱨᱮ ᱧᱟᱢᱟᱭ, ᱩᱱᱤ ᱡᱩᱫᱤ ᱜᱚᱴᱟᱭ ᱫᱚᱱ ᱟᱹᱪᱩᱨᱟ, ᱩᱱᱤ ᱵᱟᱭ ᱧᱟᱢᱟ᱾ ᱚᱠᱟ ᱠᱚᱨᱮ ᱵᱷᱟᱹᱜᱟᱹᱨᱤ ᱢᱮᱱᱟᱜ ᱠᱚᱛᱟᱭᱟ, ᱚᱠᱟ ᱠᱚᱨᱮ ᱵᱚᱝᱥᱚ ᱵᱩᱱᱤᱭᱟᱹᱫ ᱢᱮᱱᱟᱜ ᱠᱚᱛᱟᱭᱟ, ᱦᱟᱴᱟᱜ ᱰᱟᱹᱞᱤᱡ ᱟᱛᱮ ᱚᱱᱟ ᱡᱩᱫᱤ ᱯᱟᱸᱡᱟᱭᱟᱭ, ᱛᱚᱵᱮ ᱟᱱᱟᱜ ᱩᱱᱤ ᱫᱚ ᱵᱟᱧᱪᱟᱣ ᱫᱟᱲᱮᱭᱟᱜᱼᱟᱭ ᱚᱱᱟ ᱡᱟᱭᱜᱟ ᱠᱷᱚᱱ᱾ ᱵᱟᱠᱷᱟᱱ ᱥᱟᱨᱟ ᱡᱤᱵᱚᱱ ᱱᱟᱲᱟ ᱯᱤᱲᱟᱹ ᱧᱟᱢ ᱟᱠᱟᱫ ᱵᱷᱤᱛᱨᱤ ᱨᱮᱜᱮ ᱛᱟᱦᱮᱱᱟ᱾ ᱪᱮᱫᱟᱜ? ᱟᱢᱨᱮᱱ ᱟᱯᱱᱟᱨ ᱨᱮᱱ ᱡᱟᱦᱟᱸᱭ ᱵᱚᱸᱜᱟ ᱵᱩᱨᱩ ᱠᱟᱱᱟ ᱠᱚ, ᱡᱟᱦᱟᱸᱭ ᱥᱟᱶᱛᱟ ᱩᱱᱟᱹᱜ ᱫᱤᱱ ᱫᱷᱩᱨᱤᱭᱟᱹ ᱡᱚᱜᱟᱣ ᱟᱹᱜᱩ ᱠᱮᱫᱟ, ᱡᱚᱛᱚᱱ ᱟᱹᱜᱩ ᱠᱮᱫᱟ, ᱚᱱᱟ ᱵᱟᱫ ᱠᱟᱛᱮ ᱟᱢ ᱡᱩᱫᱤ ᱴᱟᱴᱠᱟ ᱜᱮᱢ ᱪᱟᱞᱟᱜᱼᱟ, ᱤᱧ ᱢᱚᱱᱫᱤᱨ ᱨᱮ ᱪᱟᱞᱟᱣ ᱠᱟᱛᱮ ᱦᱚᱴᱟᱛ ᱢᱮᱱᱛᱮ ᱱᱟᱲᱟ ᱯᱤᱲᱟᱹᱧ ᱵᱟᱹᱜᱤᱭᱟ, ᱚᱱᱟ ᱵᱟᱝ ᱦᱩᱭᱩᱜᱼᱟ᱾ ᱟᱢᱟᱜ ᱚᱲᱟᱜ ᱠᱚᱪᱟ ᱨᱮ ᱨᱮᱱᱟᱜ ᱡᱟᱦᱟᱸ ᱪᱮᱫ ᱠᱚ ᱢᱮᱱᱟᱜ ᱟᱠᱟᱫ ᱛᱟᱢᱟ, ᱟᱢᱟᱜ ᱪᱮᱫ ᱢᱮᱱᱟᱜᱼᱟ, ᱟᱢᱟᱜ ᱪᱮᱫ ᱵᱩᱱᱤᱭᱟᱹᱫ ᱢᱮᱱᱟᱜᱼᱟ, ᱚᱱᱟ ᱵᱩᱱᱤᱭᱟᱹᱫ ᱜᱮ ᱯᱟᱸᱡᱟᱭ ᱢᱮ᱾ ᱟᱵᱚᱣᱟᱜ ᱥᱟᱶᱛᱟ ᱨᱮᱱᱟᱜ ᱵᱩᱱᱤᱭᱟᱹᱫ ᱦᱚᱸ ᱟᱵᱚ ᱡᱩᱫᱤ ᱵᱟᱵᱚᱱ ᱯᱟᱸᱡᱟ ᱨᱩᱣᱟᱹᱲᱟ, ᱮᱱᱠᱷᱟᱱ ᱟᱵᱚ ᱚᱦᱚ ᱜᱮᱵᱚᱱ ᱡᱤᱛᱠᱟᱹᱨ ᱠᱚᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾